ᱡᱚᱦᱟᱨ ᱜᱮ ᱛᱚᱵᱮ, ᱟᱨ ᱮᱴᱟᱜ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱛᱟᱵᱚᱱ ᱯᱮᱲᱟ ᱠᱚ ᱦᱮᱡ ᱧᱚᱜ ᱞᱮᱱᱟ, ᱱᱚᱜᱼᱚᱭ ᱵᱟᱯᱞᱟ ᱚᱲᱟᱜ ᱠᱚ ᱱᱮᱣᱛᱟ ᱟᱠᱟᱫ ᱵᱚᱱᱟ᱾ ᱪᱟᱞᱟᱜ ᱟᱵᱚᱱ ᱦᱟᱸᱜ ᱦᱤᱡᱩᱜ ᱪᱟᱸᱫᱚ 12/2/2023 ᱨᱮᱠᱚ, ᱨᱚᱵᱤᱵᱟᱨ ᱟᱨ ᱱᱟᱦᱟᱜ ᱛᱟᱵᱚᱱ ᱪᱟᱞᱟᱣ ᱦᱩᱭᱩᱜᱼᱟ᱾ ᱟᱨ ᱟᱹᱰᱤ ᱥᱟᱺᱜᱤᱧ ᱢᱮᱱ ᱞᱮᱠᱷᱟᱱ ᱦᱟᱱᱮ ᱢᱩᱦᱩᱞ ᱠᱷᱟᱞ ᱱᱟᱦᱟᱜ ᱛᱟᱵᱚᱱ ᱵᱟᱯᱞᱟ ᱚᱲᱟᱜ ᱵᱚ ᱪᱟᱞᱟᱜᱼᱟ᱾ ᱵᱟᱹᱨᱭᱟᱹᱛᱚᱜ ᱫᱚ ᱵᱟᱝᱟ, ᱱᱚᱣᱟ ᱫᱚ ᱜᱚᱱᱚᱝ ᱥᱤᱫᱤ ᱱᱟᱦᱟᱜ ᱯᱟᱞᱮᱫ, ᱦᱚᱯᱚᱱᱤᱧ ᱵᱟᱠᱷᱨᱟ ᱜᱮ᱾ ᱟᱨ ᱪᱟᱞᱟᱜ ᱟᱵᱚ ᱛᱚᱵᱮ ᱦᱤᱡᱩᱜ ᱪᱟᱸᱫᱚ ᱯᱩᱨᱟᱹ ᱚᱸᱰᱮ ᱱᱟᱦᱟᱜ ᱵᱚ ᱧᱟᱯᱟᱢᱟ ᱥᱟᱱᱟᱢ ᱠᱚ, ᱵᱚᱭᱦᱟ ᱢᱤᱥᱤ ᱠᱚ ᱟᱨ ᱵᱟᱝᱢᱟ ᱫᱟᱫᱟ ᱛᱮᱠᱚ ᱠᱚ ᱥᱟᱞᱟᱜ ᱠᱚ ᱦᱤᱡᱩᱜ ᱟᱠᱚ ᱱᱟᱦᱟᱜ᱾ ᱟᱨ ᱟᱞᱮ ᱥᱮᱫ ᱫᱚ ᱱᱚᱜᱼᱚ ᱱᱚᱝᱠᱟ ᱯᱩᱨᱟᱹ ᱛᱟᱵᱚᱱ ᱪᱮᱫ ᱞᱮᱠᱟ ᱧᱮᱞᱚᱜ ᱠᱟᱱᱟ᱾ ᱟᱨ ᱢᱤᱫᱴᱟᱝ ᱯᱮᱲᱟ ᱱᱟᱦᱟᱜ ᱛᱟᱵᱚᱱ ᱢᱮᱱᱟᱭᱟ, ᱯᱩᱨᱟᱹ ᱢᱮᱱ ᱢᱩᱲᱟᱹ ᱯᱮᱲᱟ ᱱᱟᱦᱟᱜ ᱛᱟᱵᱚᱱ᱾ ᱦᱮᱡ ᱧᱚᱜᱚᱜ ᱢᱮ ᱵᱷᱟᱹᱭ ᱱᱟᱛᱮ ᱛᱟᱵᱚᱱ᱾ ᱯᱩᱨᱟᱹ ᱦᱚᱞᱟ ᱨᱤᱧ ᱵᱟᱥᱟ ᱟᱠᱟᱫᱮᱭᱟ, ᱯᱟᱨᱚᱢᱚᱜ ᱠᱟᱱ ᱛᱟᱦᱮᱱᱟ ᱦᱩᱱᱟᱹᱝ᱾ ᱟᱫᱚᱧ ᱞᱟᱹᱭᱟ, ᱵᱟᱥᱟᱜ ᱢᱮ ᱛᱮᱦᱮᱧᱟᱜ ᱫᱤᱱ ᱫᱚ᱾ ᱱᱩᱭ ᱱᱚᱛᱮ ᱨᱮ ᱡᱚᱦᱟᱨ ᱧᱚᱜ ᱟᱠᱚ ᱢᱮ ᱫᱤᱥᱚᱢ ᱯᱮᱲᱟ ᱠᱚ᱾ ᱦᱮᱸ, ᱡᱚᱦᱟᱨ ᱜᱮ᱾ ᱟᱨ ᱞᱟᱹᱭ ᱧᱚᱜ ᱢᱮ ᱧᱩᱛᱩᱢ ᱛᱟᱢ᱾ ᱚᱠᱟ ᱫᱤᱥᱚᱢ ᱨᱤᱱᱤᱡ ᱠᱟᱱᱟᱭ ᱱᱟᱦᱟᱜ ᱛᱟᱵᱚᱱ ᱱᱩᱭ? ᱞᱟᱹᱭ ᱧᱚᱜ ᱢᱮ᱾ ᱟᱞᱮ ᱫᱚ ᱠᱮᱣᱚᱱᱡᱷᱚᱨ᱾ ᱠᱮᱣᱚᱱᱡᱷᱚᱨ ᱦᱚᱱᱚᱛ? ᱞᱟᱹᱭ ᱢᱮ᱾ ᱠᱮᱣᱚᱱᱡᱷᱚᱨ ᱵᱟᱹᱞᱤ ᱟᱹᱛᱩ ᱥᱮᱫ ᱠᱷᱚᱱ᱾ ᱚ᱾ ᱟᱨ ᱚᱠᱟ ᱫᱤᱥᱚᱢ ᱨᱮᱢ ᱪᱟᱞᱟᱣ ᱞᱮᱱᱟᱢ ᱚᱱᱛᱮ ᱠᱚ ᱛᱟᱵᱚᱱ ᱞᱟᱹᱭ ᱧᱚᱜ ᱢᱮ, ᱚᱱᱛᱮ ᱫᱤᱥᱚᱢ ᱨᱮᱱᱟᱜ ᱦᱟᱭᱫᱨᱟᱵᱟᱫᱽ ᱥᱮᱫ ᱞᱤᱧ ᱛᱟᱦᱮᱸ ᱠᱟᱱᱟ ᱟᱨ ᱦᱚᱞᱟ ᱜᱮᱞᱤᱧ ᱦᱮᱡ ᱟᱠᱟᱱᱟ᱾ ᱚ᱾ ᱜᱟᱯᱟ ᱱᱟᱦᱟᱜ ᱞᱤᱧ ᱨᱩᱣᱟᱹᱲᱟ ᱚᱲᱟᱜ ᱥᱮᱫ᱾ ᱯᱩᱭᱞᱩ ᱫᱷᱟᱣ ᱮ ᱥᱮᱴᱮᱨ ᱟᱠᱟᱱᱟ᱾ ᱦᱳᱭ᱾ ᱟᱫᱚ ᱦᱚᱞᱟ ᱫᱚ ᱵᱟᱞᱮ ᱯᱮᱲᱟ ᱞᱮᱫᱮᱭᱟ, ᱢᱩᱱᱜᱟᱹ ᱟᱲᱟᱜ ᱛᱮᱞᱮ ᱯᱮᱲᱟ ᱟᱠᱟᱫᱮᱭᱟ᱾ ᱡᱟᱦᱟᱸ ᱜᱮ᱾ ᱠᱚᱰᱟ᱾ ᱱᱩᱭ ᱦᱩᱯᱩᱡ ᱫᱷᱟᱨᱟ ᱦᱤᱡᱩᱜ ᱠᱟᱱᱟᱭ ᱥᱮ᱾ ᱟᱫᱚ ᱯᱟᱞᱮᱫ ᱢᱮᱱᱟᱭ ᱥᱟᱸᱜᱟᱛ ᱠᱩᱲᱤ ᱠᱚ ᱦᱩᱯᱩᱡ ᱫᱷᱟᱨᱟᱧ ᱥᱮᱴᱮᱨᱚᱜ ᱠᱷᱟᱱᱤᱧ ᱤᱫᱤ ᱛᱚᱨᱟ ᱠᱚᱣᱟ᱾ ᱟᱫᱚ ᱵᱟᱭ ᱞᱟᱹᱭᱮᱜᱼᱟ, ᱟᱫᱚ ᱚᱱᱟ ᱨᱮᱜᱮ ᱢᱩᱱᱜᱟᱹ ᱟᱲᱟᱜ ᱛᱮᱞᱮ ᱯᱮᱲᱟ ᱟᱠᱟᱫᱮᱭᱟ᱾ ᱦᱳᱭ, ᱡᱟᱦᱟᱸ ᱜᱮ᱾ ᱛᱟᱵᱚᱱ᱾ ᱵᱟᱝ ᱞᱟᱹᱭ ᱯᱮᱲᱟ ᱫᱚ ᱚᱱᱠᱟ ᱜᱮᱵᱚ ᱯᱮᱲᱟ ᱠᱚᱣᱟ ᱥᱮ᱾ ᱢᱟ ᱛᱚᱵᱮ ᱱᱩᱭ ᱛᱟᱵᱚᱱ ᱧᱮᱞ ᱠᱮᱫᱮᱭᱟ ᱯᱮ᱾ ᱟᱨ ᱦᱩᱯᱩᱡ ᱯᱮᱲᱟ ᱫᱚ ᱚᱱᱠᱟ ᱜᱮ ᱢᱩᱱᱜᱟᱹ ᱟᱲᱟᱜ ᱠᱚᱛᱮ ᱜᱮ ᱯᱮᱲᱟ ᱠᱚᱣᱟ ᱟᱵᱚ᱾ ᱟᱨ ᱚᱱᱠᱟ ᱠᱚᱪᱟ ᱠᱚᱨᱮ ᱢᱟ ᱩᱱᱟᱹᱜ ᱞᱚᱜᱚᱱ ᱢᱟ ᱵᱟᱹᱱᱩᱜ ᱟᱠᱟᱫ ᱠᱚᱣᱟ᱾ ᱦᱳᱭ᱾ ᱟᱫᱚ ᱚᱱᱠᱟ ᱜᱮᱵᱚ ᱯᱮᱲᱟ ᱟᱠᱟᱫᱮᱭᱟ ᱵᱚ, ᱟᱹᱲᱤᱥ ᱢᱟ ᱵᱟᱝᱟ, ᱯᱮᱲᱟ ᱦᱩᱭᱩᱜᱼᱟ᱾ ᱟᱨ ᱠᱟᱛᱮᱱ ᱢᱟ ᱛᱚᱵᱮ ᱴᱷᱤᱠ ᱜᱮᱭᱟ, ᱱᱚᱣᱟ ᱵᱞᱚᱜ ᱨᱮ ᱛᱟᱵᱚᱱ ᱛᱚᱸᱜᱮ ᱨᱮᱜᱮ ᱛᱟᱦᱮᱱ ᱯᱮ ᱥᱟᱱᱟᱢ ᱠᱚᱜᱮ᱾ ᱥᱟᱹᱜᱩᱱ ᱫᱟᱨᱟᱢ᱾ ᱢᱟ ᱛᱚᱵᱮ, ᱱᱤᱛᱚᱜ ᱱᱟᱦᱟᱜ ᱵᱟᱦᱟ ᱫᱟᱨᱮ ᱱᱟᱦᱟᱜ ᱛᱟᱵᱚᱱᱤᱧ ᱫᱮᱠᱷᱟᱣ ᱟᱵᱚᱱᱟ᱾ ᱱᱚᱜᱼᱚ ᱱᱚᱛᱮ ᱨᱮ ᱱᱟᱣᱟ ᱵᱟᱦᱟ, ᱯᱩᱨᱟᱹ ᱱᱟᱣᱟ ᱵᱟᱦᱟ ᱱᱟᱦᱟᱜ ᱛᱟᱹᱞᱤᱧ ᱫᱮᱠᱷᱟᱣᱮᱫᱼᱟ ᱛᱟᱵᱚᱱᱤᱧ᱾ ᱟᱨ ᱱᱟᱦᱟᱜ ᱱᱚᱛᱮ ᱨᱮ ᱱᱚᱜᱼᱚ ᱱᱚᱝᱠᱟᱛᱮ ᱨᱚᱦᱚᱭ ᱦᱩᱭ ᱟᱠᱟᱱᱟ᱾ ᱪᱮᱫ ᱞᱮᱠᱟ ᱛᱟᱵᱚᱱ ᱧᱮᱞᱚᱜ ᱠᱟᱱᱟ ᱱᱟᱦᱟᱜ ᱞᱟᱹᱭ ᱯᱮ᱾ ᱱᱚᱜᱼᱚᱭ ᱠᱷᱚᱱ ᱟᱨ ᱱᱚᱜᱼᱚ ᱱᱚᱰᱮ ᱢᱤᱫᱴᱟᱝ ᱵᱟᱦᱟ᱾ ᱟᱨ ᱮᱸᱰᱮ ᱠᱷᱚᱱ ᱛᱮ ᱠᱩᱵᱤ, ᱠᱩᱵᱤ ᱱᱟᱦᱟᱜ ᱛᱟᱵᱚᱱᱤᱧ ᱮᱢᱚᱜᱼᱟ ᱵᱟᱦᱟ ᱞᱮᱱ ᱜᱮ᱾ ᱟᱨ ᱱᱚᱜᱼᱚ ᱱᱚᱰᱮ ᱢᱤᱫᱴᱟᱝ ᱵᱟᱦᱟ, ᱯᱩᱨᱟᱹ ᱱᱟᱣᱟ ᱵᱟᱦᱟ᱾ ᱟᱨ ᱱᱟᱦᱟᱜ ᱱᱚᱰᱮ ᱢᱤᱫᱴᱟᱝ ᱯᱩᱨᱟᱹ ᱵᱮᱥ ᱵᱟᱦᱟ ᱦᱟᱸᱜ᱾ ᱱᱚᱜᱼᱚ ᱱᱚᱣᱟ ᱱᱟᱦᱟᱜ ᱛᱟᱵᱚᱱ ᱚᱱᱟ ᱵᱮᱥ ᱧᱮᱞᱚᱜ ᱠᱟᱱᱟ ᱡᱚᱛᱚ ᱠᱚᱨᱮ ᱠᱷᱚᱱ᱾ ᱢᱟ ᱛᱚᱵᱮ ᱵᱟᱦᱟ ᱠᱚᱢᱟ ᱵᱚᱱ ᱧᱮᱞ ᱠᱮᱜᱼᱟ᱾ ᱟᱨ ᱱᱚᱜᱼᱚ ᱱᱚᱣᱟ ᱵᱟᱦᱟ ᱱᱟᱦᱟᱜ ᱛᱟᱵᱚᱱ ᱢᱟᱲᱟᱝ ᱫᱷᱟᱣ ᱤᱧ ᱢᱮᱱ ᱞᱮᱫ ᱛᱟᱦᱮᱸᱫ, ᱱᱚᱣᱟ ᱵᱟᱦᱟ ᱫᱚ ᱪᱮᱫ ᱠᱟᱱᱟ, ᱪᱮᱫ ᱧᱩᱛᱩᱢᱟᱜᱼᱟ ᱠᱚ, ᱞᱟᱹᱭ ᱧᱚᱜ ᱯᱮ ᱱᱟᱦᱟᱜ ᱛᱟᱵᱚᱱ᱾ ᱱᱚᱜᱼᱚ ᱱᱚᱣᱟ ᱯᱷᱮᱰᱟᱛ ᱫᱚ ᱱᱟᱦᱟᱜ ᱱᱚᱜᱼᱚ ᱱᱚᱝᱠᱟᱱᱟᱜ᱾ ᱟᱨ ᱱᱟᱦᱟᱜ ᱱᱟᱰᱮ ᱯᱩᱨᱟᱹ ᱵᱟᱜᱽᱣᱟᱱ ᱟᱠᱟᱫ ᱞᱤᱧ᱾ ᱱᱚᱜᱼᱚᱭ ᱴᱷᱩᱲᱜᱟᱹ ᱜᱮ ᱦᱟᱸᱜ ᱫᱚ ᱢᱤᱫᱴᱟᱝ ᱫᱚ᱾ ᱱᱚᱜᱼᱚᱭ ᱟᱨ ᱱᱚᱜᱼᱚ ᱱᱚᱝᱠᱟᱛᱮ ᱠᱩᱵᱤ, ᱵᱟᱦᱟ ᱠᱩᱵᱤ᱾ ᱟᱨ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚ᱾ ᱟᱨ ᱯᱚᱴᱚᱢ ᱠᱩᱵᱤ ᱚᱱᱮ ᱚᱱᱛᱮ ᱨᱮ᱾ ᱱᱚᱜᱼᱚ ᱱᱚᱰᱮ, ᱱᱚᱣᱟ ᱱᱟᱦᱟᱜ ᱛᱟᱵᱚᱱ ᱱᱚᱜᱼᱚ ᱱᱚᱰᱮ ᱯᱚᱴᱚᱢ ᱠᱩᱵᱤ᱾ ᱱᱚᱣᱟ ᱱᱟᱦᱟᱜ ᱛᱟᱨ ᱚᱱᱟ ᱫᱚ ᱢᱟᱨᱟᱝ ᱧᱚᱜ ᱟᱠᱟᱱᱟ, ᱚᱱᱮ ᱛᱟᱵᱚᱱ᱾ ᱟᱨ ᱱᱚᱜᱼᱚᱭ ᱱᱚᱜᱼᱚ ᱱᱚᱛᱮ ᱨᱮ᱾ ᱟᱨ ᱢᱟ ᱛᱚᱵᱮ ᱵᱟᱦᱟ ᱠᱚᱢᱟ ᱛᱟᱵᱚᱱᱤᱧ ᱫᱮᱠᱷᱟᱣᱟᱫ ᱵᱚᱱᱟ᱾ ᱟᱨ ᱱᱤᱛᱚᱜ ᱫᱚ ᱦᱩᱲᱩ ᱠᱚᱵᱚ ᱦᱮᱲᱦᱮᱫᱟ᱾ ᱱᱟᱜ ᱱᱟᱛᱮ ᱨᱮ ᱦᱩᱲᱩ ᱱᱟᱦᱟᱜ ᱞᱮ ᱦᱮᱲᱦᱮᱫᱮᱜᱼᱟ ᱛᱟᱵᱚᱱ᱾ ᱱᱚᱜᱼᱚ ᱱᱚᱰᱮ ᱡᱚᱢ ᱠᱚ ᱛᱟᱵᱚᱱ ᱪᱟᱵᱟ ᱤᱫᱤᱜ ᱠᱟᱱᱟ ᱥᱮ, ᱦᱩᱲᱩ ᱠᱚᱦᱚᱸ ᱦᱮᱲᱦᱮᱫ ᱫᱚᱨᱠᱟᱨ᱾ ᱫᱟᱜ ᱠᱚ ᱯᱩᱨᱟᱹ ᱫᱩᱞ ᱴᱷᱤᱠ ᱠᱟᱱᱟ, ᱠᱷᱟᱹᱞᱤ ᱡᱩᱞ ᱜᱮ ᱱᱟᱦᱟᱜ ᱵᱚ ᱵᱟᱹᱠᱤ ᱟᱠᱟᱜᱼᱟ᱾ ᱱᱟᱣᱟ ᱪᱩᱞᱦᱟᱹ ᱨᱮ ᱱᱟᱣᱟ ᱰᱮᱠᱪᱤ᱾ ᱱᱚᱜᱼᱚᱭ ᱛᱟᱵᱚᱱ᱾ ᱟᱨ ᱱᱟᱦᱟᱜ ᱱᱚᱜᱼᱚ ᱱᱚᱛᱮ ᱨᱮ ᱵᱟᱹᱵᱩ ᱯᱩᱨᱟᱹ ᱱᱟᱦᱟᱜ ᱛᱟᱵᱚᱱ ᱱᱚᱰᱮ ᱜᱷᱟᱱᱴᱟ ᱩᱛᱟᱹᱨᱮᱜᱼᱟᱭ, ᱱᱩᱭ ᱠᱚᱲᱟ ᱜᱮᱭᱟᱭ᱾ ᱟᱨ ᱚᱲᱟᱜ ᱠᱚ ᱛᱟᱞᱮ ᱵᱷᱟᱹᱭ ᱱᱟᱦᱟᱜ ᱱᱚᱝᱠᱟ᱾ ᱱᱚᱜᱼᱚᱭ᱾ ᱟᱨ ᱱᱩᱭ ᱛᱟᱵᱚᱱ ᱱᱟᱣᱟ ᱯᱮᱲᱟ᱾ ᱮᱠᱷᱚᱱ ᱟᱨ ᱟᱞᱮ ᱥᱮᱫ ᱫᱚ ᱯᱩᱨᱟᱹ ᱟᱹᱭᱩᱵ ᱤᱫᱤᱜ ᱠᱟᱱᱟ ᱱᱟᱦᱟᱜ᱾ ᱦᱩᱭᱩᱜ ᱠᱟᱱᱟ 3:30ᱴᱟ ᱜᱟᱱ, 3ᱴᱟ ᱫᱚ ᱵᱟᱝᱟ, 4ᱴᱟ᱾ ᱢᱟ ᱛᱚᱵᱮ ᱥᱟᱱᱟᱢ ᱠᱚᱜᱮ ᱥᱟᱹᱜᱩᱱ ᱫᱟᱨᱟᱢ ᱱᱚᱣᱟ ᱦᱮᱢᱵᱨᱚᱢ ᱵᱟᱠᱷᱩᱞ ᱚᱯᱷᱤᱥᱤᱭᱟᱞ ᱤᱭᱩᱴᱩᱵᱽ ᱪᱮᱱᱮᱞ ᱨᱮ᱾ ᱥᱟᱱᱟᱢ ᱠᱚᱜᱮ ᱡᱚᱦᱟᱨ᱾